ᱱᱤᱛᱚᱜ ᱫᱚ ᱥᱟᱶᱛᱟ ᱮᱵᱷᱮᱱ ᱠᱮᱢᱮᱨᱟ ᱯᱟᱨᱥᱚᱱ ᱱᱩᱭ ᱵᱟᱦᱟ ᱢᱟᱞᱟ ᱟᱛᱮ ᱥᱟᱨᱦᱟᱣ ᱠᱟᱱᱟᱭ ᱟᱵᱚᱨᱮᱱ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱴᱤᱢ ᱨᱮᱱ ᱥᱚᱵᱷᱟᱯᱚᱛᱤ ᱢᱟᱱᱚᱛᱟᱱ ᱥᱩᱵᱷᱟᱥ ᱪᱚᱱᱫᱨᱚ ᱢᱟᱱᱰᱤᱭᱟᱜ ᱛᱤ ᱛᱮ ᱵᱟᱦᱟ ᱢᱟᱞᱟ ᱟᱨᱟᱣ ᱠᱟᱛᱮ ᱥᱟᱨᱦᱟᱣ ᱠᱟᱱᱟᱭ᱾ ᱟᱹᱰᱤ ᱢᱩᱞᱞᱚᱵᱟᱱ ᱥᱚᱢᱚᱭ ᱮᱢ ᱠᱟᱛᱮ ᱟᱹᱰᱤ ᱥᱚᱢᱟᱡᱽ ᱨᱮᱱᱟᱜ ᱠᱟᱹᱢᱤ ᱟᱠᱟᱫᱼᱟ, ᱟᱹᱰᱤ ᱠᱚᱴᱷᱤᱱ ᱠᱟᱹᱢᱤ ᱠᱟᱱ ᱜᱮᱭᱟ᱾ ᱟᱞᱮ ᱫᱚ ᱟᱵᱚᱨᱮᱱ ᱥᱮᱬᱟ ᱥᱮᱬᱟ ᱠᱚ, ᱟᱯᱮ ᱧᱮᱞᱛᱮ ᱟᱞᱮ ᱦᱚᱸ ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱟᱵᱚ ᱟᱹᱫᱤᱵᱟᱹᱥᱤ ᱵᱚ ᱵᱟᱧᱪᱟᱣ ᱠᱚᱣᱟ᱾ ᱱᱚᱣᱟ ᱜᱚᱨᱚᱵᱽ ᱤᱧ ᱵᱩᱡᱷᱟᱹᱣ ᱮᱫᱟ, ᱟᱹᱰᱤ ᱨᱟᱹᱥᱠᱟᱹ᱾ ᱛᱮᱦᱮᱧ ᱟᱨᱦᱚᱸ ᱚᱱᱠᱟ ᱜᱮ ᱢᱤᱫ ᱤᱭᱩᱴᱤᱭᱩᱵᱟᱨ ᱚᱥᱣᱤᱱᱤ ᱢᱩᱨᱢᱩ ᱜᱚᱢᱠᱮ ᱱᱚᱰᱮ ᱥᱮᱴᱮᱨ ᱢᱮᱱᱟᱭᱟ᱾ ᱟᱨ ᱚᱥᱣᱤᱱᱤ ᱢᱩᱨᱢᱩ ᱫᱚ ᱵᱤᱫᱩ ᱪᱟᱸᱫᱟᱱ ᱤᱭᱩᱴᱤᱭᱩᱵ ᱯᱩᱨᱟᱹᱭ ᱪᱟᱹᱞᱩ ᱠᱟᱫᱟ᱾ ᱟᱨ ᱱᱩᱭ ᱦᱚᱸ ᱚᱱᱠᱟ ᱜᱮ ᱜᱚᱴᱟ ᱨᱟᱢᱞᱟᱞ ᱠᱷᱚᱱ ᱡᱩᱫᱤᱭᱳ ᱛᱟᱭᱚᱢ ᱱᱚᱣᱟ ᱤᱭᱩᱴᱤᱭᱩᱵ ᱮ ᱵᱮᱱᱟᱣ ᱠᱟᱜᱼᱟ᱾